ᱠᱩᱞᱤ ᱛᱮ, ᱮᱱᱟ ᱮ ᱴᱮᱞᱟᱨ ᱣᱟᱞᱤ ᱱᱟ᱾ ᱟᱨᱮ ᱟᱢ ᱧᱮᱞᱛᱮ ᱦᱩᱞᱩᱠ ᱵᱩᱞᱩᱠ ᱤᱧ ᱢᱟ ᱥᱟᱹᱨᱤ ᱜᱮ᱾ ᱛᱚ ᱡᱚᱦᱟᱨ ᱜᱮ ᱜᱟᱛᱮ ᱠᱚ, ᱛᱤᱦᱤᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮ ᱡᱟᱹᱱᱤᱡ, ᱟᱨ ᱢᱚᱡᱽ ᱵᱚᱱ ᱛᱟᱦᱮᱸ ᱞᱮᱱ ᱠᱷᱟᱡ ᱜᱮ, ᱟᱨ ᱤᱧ ᱫᱚ ᱢᱚᱡᱽ ᱜᱮ ᱢᱮᱱᱟᱹᱧ ᱛᱟᱵᱚᱱᱟ᱾ ᱟᱨ ᱱᱚᱜᱼᱚᱭ ᱟᱹᱰᱤ ᱫᱤᱱ ᱯᱚᱨᱮ ᱱᱚᱜᱼᱚᱭ ᱵᱷᱤᱰᱤᱭᱳᱧ ᱵᱮᱱᱟᱣ ᱛᱟᱵᱚᱱᱟ᱾ ᱟᱫᱚ ᱚᱱᱠᱟ ᱜᱮ ᱛᱤᱦᱤᱧ ᱦᱚᱸ ᱵᱟᱨᱭᱟ ᱥᱟᱱᱛᱟᱲᱤ ᱯᱨᱳᱢᱳ ᱵᱷᱤᱰᱤᱭᱳ ᱠᱚᱛᱮᱧ ᱦᱮᱡ ᱥᱮᱴᱮᱨ ᱠᱟᱱᱟ᱾ ᱡᱟᱦᱟᱸ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟᱣ ᱟᱹᱰᱤ ᱢᱚᱡᱽ ᱜᱮ ᱢᱮᱱᱟᱜᱼᱟ᱾ ᱛᱚ ᱚᱱᱟᱜᱮ ᱯᱩᱨᱟᱹ ᱰᱤᱴᱮᱞᱥ ᱛᱤᱧ ᱞᱟᱹᱭ ᱟᱵᱚᱱᱟ, ᱛᱚ ᱚᱠᱚᱭ ᱠᱚ ᱦᱤᱨᱳ ᱦᱤᱨᱳᱭᱤᱱ ᱠᱚ ᱢᱮᱱᱟᱜ ᱠᱚ ᱛᱟᱵᱚᱱᱟ, ᱪᱮᱫ ᱪᱮᱱᱮᱞ ᱠᱚ ᱨᱤᱞᱤᱡᱽ ᱛᱟᱵᱚᱱᱟ᱾ ᱛᱚ ᱫᱮᱞᱟ ᱛᱚᱵᱮ ᱯᱩᱨᱟᱹ ᱵᱟᱝ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱜᱮ, ᱡᱟᱦᱟᱸ ᱫᱚ ᱟᱹᱰᱤ ᱢᱚᱡᱽ ᱜᱮ ᱵᱷᱤᱰᱤᱭᱳ ᱠᱚ ᱵᱮᱱᱟᱣ ᱟᱠᱟᱫ ᱛᱟᱵᱚᱱᱟ᱾ ᱟᱨ ᱛᱟᱨ ᱵᱟᱫᱮᱧ ᱞᱟᱹᱭ ᱟᱵᱚᱱ ᱠᱟᱱ ᱛᱟᱵᱚᱱᱟ ᱡᱟᱱᱮ ᱚᱠᱚᱭ ᱠᱚ ᱠᱟᱹᱢᱤ ᱠᱟᱫᱟ ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ ᱪᱮᱫ ᱫᱚᱢ ᱪᱤᱠᱟ ᱠᱤᱫᱤᱧᱟ? ᱮᱭ ᱱᱚᱝᱠᱟ ᱫᱚ ᱠᱚᱲᱟ ᱟᱞᱚᱢ ᱪᱟᱹᱨᱤᱛᱤ, ᱛᱮᱨᱟᱝ ᱱᱚᱡᱚᱨ ᱛᱮᱫᱚ ᱟᱞᱚᱢ ᱠᱚᱭᱚᱜ ᱤᱧ᱾ ᱚᱠᱛᱚ ᱵᱮᱲᱟ ᱟᱢ ᱫᱚ ᱢᱟᱥᱮ ᱛᱟᱹᱦᱩᱢ ᱵᱤᱞᱚᱢᱤᱧ᱾ ᱜᱷᱟᱱᱮ ᱜᱤᱧ ᱦᱚᱨᱚᱵᱚᱨᱚᱜ᱾ ᱢᱟᱞᱚᱥᱮᱢ ᱦᱚᱨᱚᱵᱚᱨᱚᱜ᱾ ᱦᱟᱸ, ᱜᱷᱟᱱᱮ ᱜᱤᱧ ᱦᱚᱨᱚᱵᱚᱨᱚᱜ᱾ ᱟᱞᱚᱥᱮᱢ ᱦᱚᱨᱚᱵᱚᱨᱚᱜ᱾ ᱛᱚ ᱭᱟᱨ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱜᱷᱟᱱᱮᱧ ᱦᱚᱨᱚᱵᱚᱨᱚᱜ᱾ ᱚᱱᱠᱟ ᱵᱷᱤᱰᱤᱭᱳ ᱠᱚ ᱴᱟᱭᱴᱮᱞ ᱠᱚ ᱵᱮᱱᱟᱣ ᱠᱟᱫᱟ, ᱡᱟᱦᱟᱸ ᱫᱚᱠᱚ ᱢᱮᱱ ᱠᱟᱫᱟ ᱜᱷᱟᱱᱮᱧ ᱦᱚᱨᱚᱵᱚᱨᱚᱜ᱾ ᱥᱤᱝᱜᱟᱨ ᱧᱩᱛᱩᱢ ᱫᱚ ᱠᱟᱱ ᱛᱟᱵᱚᱱᱟᱭ ᱫᱟᱢᱚᱱ ᱥᱴᱟᱨ ᱥᱟᱶᱛᱮ ᱱᱚᱨᱢᱤᱞᱟ, ᱟᱨ ᱯᱷᱮᱠᱥᱮᱱ ᱨᱮᱱ ᱦᱤᱨᱳ ᱦᱤᱨᱳᱭᱤᱱ ᱫᱚ ᱢᱮᱱᱟᱭ ᱢᱤᱥᱨᱟ ᱥᱟᱶᱛᱮ ᱯᱩᱥᱯᱟ ᱢᱮᱱᱟᱭ ᱛᱟᱵᱚᱱᱟ᱾ ᱟᱨ ᱞᱤᱨᱤᱠᱥ ᱫᱚ ᱮᱢ ᱠᱟᱫᱟ ᱫᱷᱟᱨᱢᱟ ᱵᱟᱥᱠᱮ, ᱟᱨ ᱥᱴᱩᱰᱤᱭᱳ ᱫᱚ ᱠᱟᱱᱟ ᱮᱥ ᱢᱤᱣᱡᱤᱠ ᱥᱴᱩᱰᱤᱭᱳ ᱥᱮᱫ ᱠᱷᱚᱱ᱾ ᱟᱨ ᱮᱰᱤᱴ ᱠᱟᱱᱟ ᱫᱟᱥᱨᱟᱛ ᱠᱤᱥᱠᱩ ᱠᱟᱱ ᱛᱟᱵᱚᱱᱟ, ᱠᱳᱨᱤᱭᱳᱜᱨᱟᱯᱷᱟᱨ ᱫᱚ ᱠᱟᱱ ᱛᱟᱵᱚᱱᱟ ᱢᱳᱱᱟ ᱢᱟᱨᱟᱱᱰᱤ, ᱟᱨ ᱢᱮᱱᱮᱡᱽ ᱠᱟᱫ ᱛᱟᱵᱚᱱᱟ ᱥᱟᱦᱤᱞ ᱨᱤᱢᱤᱠᱥ, ᱟᱨ ᱯᱨᱚᱰᱟᱠᱥᱚᱱ ᱛᱟᱵᱚᱱᱟ ᱮ.ᱠᱮ ᱢᱮᱜᱟ ᱮᱱᱴᱟᱨᱴᱮᱱᱢᱮᱱᱴ, ᱟᱨ ᱢᱤᱣᱡᱤᱠ ᱫᱚ ᱮᱢ ᱠᱟᱫ ᱞᱮᱱᱥ ᱥᱮᱨᱮᱧ ᱜᱮ᱾ ᱟᱨ ᱱᱤᱭᱟᱹ ᱫᱚ ᱟᱹᱰᱤ ᱥᱟᱹᱨᱤ ᱭᱩᱴᱩᱵᱽ ᱪᱮᱱᱮᱞ, ᱞᱮᱱᱥ ᱥᱮᱨᱮᱧ ᱭᱩᱴᱩᱵᱽ ᱪᱮᱱᱮᱞ ᱦᱟᱸᱜ ᱠᱚ ᱨᱤᱞᱤᱡᱽ ᱛᱟᱵᱚᱱᱟ᱾ ᱛᱚ ᱟᱹᱰᱤ ᱡᱚᱢᱠᱟᱣ ᱜᱮ ᱦᱩᱭ ᱠᱟᱱᱟ ᱟᱨ ᱟᱹᱰᱤ ᱢᱚᱡᱽ ᱮ ᱢᱮᱦᱱᱚᱛ ᱠᱟᱫᱟ, ᱥᱟᱶᱛᱮ ᱟᱹᱰᱤ ᱟᱭᱢᱟ ᱱᱤᱭᱟᱹ ᱨᱮ ᱯᱨᱚᱰᱟᱠᱥᱚᱱ ᱨᱮᱦᱚᱸᱭ ᱠᱷᱚᱨᱪᱟᱣ ᱠᱟᱫᱟ ᱯᱚᱭᱥᱟ ᱠᱚ᱾ ᱛᱚ ᱟᱹᱰᱤ ᱪᱮᱠ ᱟᱣᱩᱴ ᱛᱟᱵᱚᱱ ᱯᱮ, ᱟᱹᱰᱤ ᱥᱟᱹᱨᱤ ᱥᱟᱯᱲᱟᱣ ᱢᱮᱱᱟᱜᱼᱟ ᱡᱚᱛᱚ ᱵᱷᱤᱰᱤᱭᱳ ᱨᱮ, ᱟᱹᱰᱤ ᱢᱚᱡᱽ ᱜᱮ ᱦᱩᱭ ᱠᱟᱱᱟ᱾ ᱛᱮᱫᱚ ᱯᱤᱴᱚᱲᱤᱭᱟ, ᱤᱧ ᱫᱚ ᱴᱚᱯᱚᱝ ᱱᱩᱭ ᱫᱚ ᱞᱚᱲᱤᱭᱟ᱾ ᱟᱹᱞᱤᱧ ᱫᱚ ᱢᱮᱨᱚᱢ ᱠᱚ ᱯᱤᱴᱚᱲᱤᱭᱟ, ᱱᱩᱭ ᱫᱚ ᱴᱚᱯᱚᱝ, ᱤᱧ ᱫᱚ ᱞᱚᱲᱤᱭᱟ᱾ ᱮ ᱠᱩᱠᱢᱩ ᱥᱟᱸᱜᱟ, ᱮ ᱨᱮ ᱠᱩᱠᱢᱩ ᱥᱟᱸᱜᱟ᱾ ᱱᱩᱭᱮ ᱠᱩᱥᱤᱭᱟᱢ ᱠᱟᱱᱟ ᱟᱨ ᱤᱧ ᱦᱚᱧ ᱠᱩᱥᱤᱭᱟᱜ ᱢᱮ᱾ ᱡᱟᱦᱟᱸᱭ ᱴᱟᱜ ᱡᱟᱦᱟᱸᱭ ᱨᱮᱫᱚ ᱢᱟᱥᱮ ᱨᱮᱵᱮᱱ ᱢᱮ᱾ ᱦᱚᱧ ᱠᱩᱥᱤᱭᱟᱜ ᱢᱮ᱾ ᱟᱨ ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱵᱷᱤᱰᱤᱭᱳ ᱧᱩᱛᱩᱢ ᱫᱚᱦᱚ ᱠᱟᱫᱟ ᱠᱚ, ᱥᱮᱨᱮᱧ ᱨᱮᱭᱟᱜ ᱧᱩᱛᱩᱢ ᱫᱚ ᱢᱮᱱᱟᱜᱼᱟ ᱢᱮᱨᱚᱢ ᱜᱩᱯᱤ ᱴᱚᱨᱭᱟ᱾ ᱛᱚ ᱚᱱᱠᱟ ᱢᱤᱫᱴᱮᱡ ᱰᱟᱭᱞᱚᱜᱽ ᱧᱚᱜ ᱢᱤᱫᱴᱮᱡ ᱵᱷᱤᱰᱤᱭᱳ ᱠᱚ ᱵᱮᱱᱟᱣ ᱠᱟᱫᱟ, ᱡᱟᱦᱟᱸ ᱫᱚ ᱰᱟᱭᱨᱮᱠᱴᱚᱨ ᱫᱚ ᱠᱟᱱᱟ ᱨᱟᱠᱮᱥ ᱦᱟᱸᱥᱫᱟ ᱟᱨ ᱚᱱᱟᱨᱮ ᱟᱨᱴᱤᱥᱴ ᱦᱚᱸ ᱩᱱᱤ ᱠᱟᱱ ᱛᱟᱵᱚᱱ ᱜᱮᱭᱟ, ᱮᱞᱤᱭᱟᱥ ᱢᱟᱨᱟᱱᱰᱤ ᱥᱟᱶᱛᱮ ᱨᱟᱠᱮᱥ ᱦᱟᱸᱥᱫᱟ ᱥᱟᱶᱛᱮ ᱥᱤᱯᱷᱟᱞᱤ ᱦᱮᱢᱵᱨᱚᱢ ᱥᱟᱶᱛᱮ ᱥᱚᱱᱛᱳᱥ ᱴᱩᱰᱩ, ᱩᱱᱠᱩ ᱢᱮᱱᱟᱜ ᱠᱚᱣᱟ᱾ ᱟᱨ ᱞᱤᱨᱤᱠᱥ ᱫᱚ ᱮᱢ ᱠᱟᱫᱟ ᱥᱴᱤᱯᱷᱮᱱ ᱴᱩᱰᱩ ᱟᱨ ᱥᱟᱶᱛᱮ ᱥᱮᱨᱮᱭᱟ ᱦᱟᱸᱥᱫᱟ ᱟᱨ ᱢᱤᱭᱩᱡᱤᱠ ᱫᱚ ᱮᱢ ᱠᱟᱫᱟ ᱥᱴᱤᱯᱷᱮᱱ ᱥᱴᱩᱰᱤᱭᱳ ᱫᱩᱢᱠᱟ ᱥᱮᱫ ᱠᱷᱚᱱ ᱜᱮ᱾ ᱟᱨ ᱠᱮᱢᱮᱨᱟ ᱟᱠᱟᱫ ᱫᱚ ᱱᱤᱭᱟᱹ ᱫᱚ ᱵᱟᱯᱟᱱ ᱢᱩᱨᱢᱩ ᱟᱨ ᱮᱰᱤᱴ ᱠᱟᱫᱟ ᱨᱟᱠᱮᱥ ᱦᱟᱸᱥᱫᱟ ᱜᱮ᱾ ᱟᱨ ᱰᱟᱱᱥ ᱠᱟᱫᱟ ᱱᱤᱭᱟᱹ ᱫᱚ ᱠᱤᱭᱟᱹ ᱵᱟᱦᱟ ᱯᱨᱚᱰᱟᱠᱥᱚᱱ ᱨᱮᱭᱟᱜ ᱰᱟᱱᱥ ᱜᱨᱩᱯ ᱥᱮᱫ ᱠᱷᱚᱱ᱾ ᱟᱨ ᱱᱤᱭᱟᱹ ᱫᱚ ᱭᱩᱴᱩᱵᱽ ᱪᱮᱱᱮᱞ ᱛᱤᱨ ᱵᱩᱨᱩ ᱯᱨᱚᱰᱟᱠᱥᱚᱱ ᱭᱩᱴᱩᱵᱽ ᱪᱮᱱᱮᱞ ᱦᱟᱸᱜ ᱠᱚ ᱨᱤᱞᱤᱡᱽ ᱛᱟᱢᱟ᱾ ᱟᱹᱰᱤ ᱡᱳᱨ ᱚᱱᱠᱟ ᱜᱮ ᱦᱩᱭ ᱠᱟᱱᱟ ᱟᱨ ᱟᱹᱰᱤ ᱢᱚᱡᱽ ᱠᱚ ᱵᱷᱤᱰᱤᱭᱳ ᱠᱚ ᱵᱮᱱᱟᱣ ᱦᱚᱪᱚ ᱠᱟᱫᱟ᱾ ᱛᱚ ᱟᱹᱰᱤ ᱟᱹᱰᱤ ᱥᱟᱨᱦᱟᱣ ᱟᱨ ᱱᱚᱝᱠᱟ ᱜᱮ ᱥᱟᱯᱳᱨᱴ ᱜᱚᱲᱚ ᱵᱚᱱ ᱮᱢᱟ ᱠᱚᱣᱟ᱾ ᱟᱨ ᱰᱤᱥᱠᱨᱤᱯᱥᱚᱱ ᱨᱮ ᱡᱚᱛᱚ ᱵᱷᱤᱰᱤᱭᱳ ᱨᱮᱭᱟᱜ ᱞᱤᱝᱠ ᱤᱧ ᱫᱚᱦᱚ ᱠᱟᱫᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ, ᱥᱟᱶᱛᱮ ᱥᱟᱯᱳᱨᱴ ᱜᱚᱲᱚ ᱵᱚᱱ ᱮᱢ ᱫᱟᱲᱮᱭᱟᱠᱚᱣᱟ᱾ ᱤᱱᱟᱹ ᱫᱚ ᱢᱚᱡᱽ ᱢᱚᱡᱽ ᱵᱷᱤᱰᱤᱭᱳ ᱠᱚ ᱟᱹᱜᱩ ᱫᱟᱲᱮᱭᱟᱜᱼᱟ᱾ ᱟᱨ ᱟᱵᱚ ᱦᱚᱸ ᱱᱤᱭᱟᱹ ᱪᱮᱱᱮᱞ ᱯᱮ ᱱᱟᱣᱟ ᱠᱷᱟᱡ, ᱦᱟᱱᱛᱮ ᱱᱟᱛᱮ ᱠᱷᱚᱱ ᱯᱮ ᱦᱮᱡ ᱥᱮᱴᱮᱨ ᱠᱟᱱ ᱠᱷᱟᱡ, ᱞᱟᱭᱤᱠ, ᱠᱚᱢᱮᱱᱴ ᱟᱨ ᱥᱟᱵᱥᱠᱨᱟᱭᱤᱵ ᱠᱟᱛᱟᱵᱚᱱ ᱯᱮ᱾ ᱧᱟᱯᱟᱢ ᱵᱚᱱ ᱟᱨᱦᱚᱸ ᱱᱚᱝᱠᱟᱱᱟᱜ ᱵᱷᱤᱰᱤᱭᱳ ᱟᱹᱜᱩ ᱠᱟᱛᱮ ᱜᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱟᱨ ᱢᱟ ᱛᱚᱵᱮ ᱧᱟᱯᱟᱢ ᱵᱚᱱ ᱱᱟᱣᱟᱱᱟᱜ ᱵᱷᱤᱰᱤᱭᱳ ᱨᱮ᱾ ᱢᱟ ᱛᱚᱵᱮ ᱡᱚᱛᱚ ᱜᱮ ᱡᱚᱦᱟᱨ, ᱵᱟᱭ ᱵᱟᱭ᱾